ᱠᱚ ᱵᱷᱚᱸᱡᱽ ᱟᱹᱨᱥᱤ ᱛᱮ ᱥᱟᱹᱜᱩᱱ ᱫᱟᱨᱟᱢ᱾ ᱛᱚ, ᱛᱮᱦᱮᱧ ᱫᱚ ᱢᱤᱫ ᱵᱷᱟᱭᱨᱟᱞ ᱵᱷᱤᱰᱤᱭᱳ ᱤᱫᱤ ᱛᱮᱵᱚᱱ ᱜᱟᱞᱢᱟᱨᱟᱜᱼᱟ᱾ ᱱᱚᱣᱟ ᱵᱷᱟᱭᱨᱟᱞ ᱵᱷᱤᱰᱤᱭᱳ ᱡᱟᱦᱟᱸᱭ ᱵᱚᱭᱦᱟ ᱛᱟᱹᱠᱤᱱ ᱠᱤᱱ ᱥᱩᱴ ᱟᱠᱟᱫ, ᱛᱚ ᱩᱱᱠᱤᱱ ᱥᱟᱞᱟᱜ ᱜᱮ ᱦᱟᱸᱜ ᱵᱚᱱ ᱯᱷᱳᱱ ᱠᱚᱞ ᱛᱮᱵᱚᱱ ᱠᱟᱛᱷᱟᱜᱼᱟ᱾ ᱦᱮᱞᱳ ᱜᱚᱢᱠᱮ, ᱵᱷᱚᱸᱡᱽ ᱟᱹᱨᱥᱤ ᱨᱮ ᱥᱟᱹᱜᱩᱱ ᱫᱟᱨᱟᱢ᱾ ᱛᱚ, ᱱᱤᱛ ᱫᱚ ᱦᱟᱸᱜ ᱟᱭᱳ ᱦᱚᱲ ᱚᱠᱟᱨᱮ ᱢᱮᱱᱟᱜ ᱟᱠᱟᱫᱮᱭᱟ? ᱤᱧ ᱦᱚᱸ ᱚᱱᱟ ᱥᱴᱮᱥᱚᱱ ᱨᱮᱜᱮ ᱢᱮᱱᱟᱭᱟ, ᱱᱟᱜᱚᱨᱠᱳᱭᱮᱞ ᱡᱚᱝᱥᱚᱱ ᱠᱚ ᱞᱟᱹᱭᱟ ᱚᱱᱟ ᱫᱚ᱾ ᱱᱚᱣᱟ ᱫᱚ ᱚᱠᱟ ᱥᱴᱮᱴ ᱨᱮ ᱯᱟᱲᱟᱜ ᱠᱟᱱᱟ? ᱮᱠᱫᱚᱢ ᱛᱟᱢᱤᱞᱱᱟᱰᱩ ᱢᱩᱪᱟᱹᱫ ᱩᱛᱟᱹᱨ ᱠᱚᱱᱱᱟᱠᱩᱢᱟᱨᱤ ᱥᱩᱨ ᱨᱮ ᱯᱟᱲᱟᱜᱼᱟ ᱱᱚᱣᱟ ᱥᱴᱮᱥᱚᱱ ᱫᱚ᱾ 10 ᱠᱤᱞᱳᱢᱤᱴᱟᱨ ᱟᱥᱮ ᱯᱟᱥᱮ ᱨᱮ ᱢᱮᱱᱟᱜᱼᱟ ᱠᱚᱱᱱᱟᱠᱩᱢᱟᱨᱤ ᱟᱨ ᱱᱟᱜᱚᱨᱠᱳᱭᱮᱞ ᱫᱚ᱾ ᱟᱪᱪᱷᱟ᱾ ᱴᱷᱤᱠ ᱜᱮᱭᱟ᱾ ᱦᱚᱯᱚᱱ ᱠᱚᱦᱚᱸ ᱟᱨ ᱦᱤᱡᱩᱜ ᱠᱟᱱ ᱡᱟᱦᱟᱸ ᱢᱟᱱᱮ ᱱᱤᱭᱩ ᱡᱮᱱᱟᱨᱮᱥᱚᱱ ᱠᱚ, ᱡᱟᱦᱟᱸᱭ ᱜᱤᱫᱽᱨᱟᱹ ᱯᱤᱫᱽᱨᱟᱹ ᱠᱚ ᱱᱚᱝᱠᱟ, ᱩᱱᱠᱩ ᱦᱚᱸ ᱱᱚᱝᱠᱟ ᱥᱤᱠᱪᱷᱟ ᱵᱚᱱ ᱮᱢᱟ ᱠᱚᱢᱟ ᱡᱮ ᱟᱭᱳ ᱵᱟᱵᱟ ᱫᱚ ᱢᱟᱱᱮ ᱟᱹᱰᱤ ᱱᱟᱯᱟᱭ ᱨᱮᱜᱮ ᱠᱚ ᱫᱚᱦᱚ ᱠᱚᱢᱟ᱾ ᱟᱨ ᱜᱤᱫᱽᱨᱟᱹ ᱠᱷᱚᱱ ᱜᱮ ᱟᱵᱚ ᱦᱚᱸ ᱢᱟᱱᱮ ᱟᱭᱳ ᱵᱟᱵᱟ ᱦᱚᱸ ᱚᱱᱠᱟ ᱜᱤᱫᱽᱨᱟᱹ ᱠᱚ ᱚᱱᱠᱟ ᱫᱩᱞᱟᱹᱲ ᱵᱚᱱ ᱮᱢ ᱫᱟᱲᱮᱭᱟᱠᱚ ᱢᱟ᱾ ᱟᱨ ᱟᱭᱳ ᱵᱟᱵᱟ ᱦᱚᱸ ᱮᱱᱠᱷᱟᱱ ᱱᱚᱣᱟ ᱡᱤᱱᱤᱥ ᱦᱩᱭᱩᱜᱼᱟ ᱡᱮ ᱟᱠᱚ ᱦᱚᱸ ᱟᱭᱳ ᱵᱟᱵᱟ ᱢᱟᱱᱮ ᱜᱤᱫᱽᱨᱟᱹ ᱦᱚᱸ ᱥᱮᱬᱟᱜ ᱠᱷᱟᱱᱮ ᱟᱭᱳ ᱵᱟᱵᱟ ᱵᱟᱭ ᱦᱤᱨᱤᱡ ᱯᱟᱹᱥᱤᱨ ᱠᱚᱣᱟ᱾ ᱱᱚᱝᱠᱟᱱᱟᱜ ᱱᱚᱣᱟ ᱜᱷᱚᱴᱚᱱᱟ ᱡᱮᱢᱚᱱ ᱚᱱᱟ ᱦᱚᱞᱟ ᱨᱮᱱᱟᱜ ᱠᱟᱛᱷᱟ ᱜᱮ ᱦᱩᱭᱱᱟ᱾ ᱱᱩᱠᱤᱱ ᱦᱟᱸᱜ ᱟᱹᱠᱤᱱᱤᱡ ᱜᱤᱫᱽᱨᱟᱹ ᱜᱮ ᱟᱨ ᱱᱟᱦᱟᱜ ᱟᱡ ᱜᱤᱫᱽᱨᱟᱹ ᱵᱟᱹᱦᱩ ᱜᱮ ᱤᱭᱟᱹ ᱠᱟᱛᱮ ᱱᱟᱦᱟᱜ ᱚᱱᱟ ᱥᱴᱮᱥᱚᱱ ᱨᱮᱜᱮ ᱢᱟᱱᱮ ᱡᱟᱹᱯᱤᱫ ᱦᱚᱪᱚ ᱠᱮᱫᱮᱭᱟ ᱠᱤᱱ ᱢᱤᱫ ᱦᱤᱥᱟᱹᱵ ᱛᱮᱫᱚ᱾ ᱟᱨ ᱤᱱᱟᱹ ᱯᱚᱨᱮ ᱠᱤᱱ ᱧᱤᱨ ᱵᱟᱹᱜᱤᱭᱟᱫᱮᱭᱟ ᱱᱟᱦᱟᱜ᱾ ᱠᱤᱱ ᱟᱹᱜᱩ ᱠᱮᱫᱮᱭᱟ ᱱᱚᱣᱟ ᱢᱮᱱ ᱠᱟᱛᱮ ᱡᱮ, ᱱᱟᱯᱟᱭ ᱨᱮ ᱵᱚ ᱛᱟᱦᱮᱱᱟ᱾ ᱱᱟᱯᱟᱭ ᱨᱮᱞᱤᱧ ᱫᱚᱦᱚᱱᱟ, ᱪᱚ ᱚᱸᱰᱮ ᱜᱮ, ᱚᱱᱛᱮ ᱨᱮᱜᱮᱞᱤᱧ ᱠᱟᱹᱢᱤᱭᱮᱫᱼᱟ ᱱᱟᱦᱟᱜ, ᱚᱱᱛᱮ ᱨᱮᱜᱮ ᱟᱹᱞᱤᱧ ᱥᱟᱶ ᱛᱮᱜᱮᱞᱤᱧ ᱫᱚᱦᱚ ᱢᱮᱭᱟ᱾ ᱟᱨ ᱩᱱᱤ ᱡᱟᱦᱟᱸ ᱜᱚᱜᱚ ᱦᱚᱲ, ᱡᱟᱦᱟᱸ ᱟᱭᱳ ᱦᱚᱲ ᱠᱟᱱᱟᱭ ᱱᱟᱦᱟᱜ, ᱩᱱᱤ ᱡᱟᱦᱟᱸᱭ ᱦᱚᱲ ᱛᱟᱭ ᱥᱮ, ᱩᱱᱤ ᱫᱚ 15-20 ᱫᱤᱱ ᱥᱮ 1 ᱢᱟᱹᱦᱱᱟᱹ ᱜᱟᱱ ᱜᱮ ᱦᱩᱭᱩᱜ ᱠᱟᱱᱟ ᱛᱟᱞᱟ ᱠᱟᱛᱮ ᱱᱟᱦᱟᱜ, ᱩᱱᱤ ᱟᱭᱳ ᱵᱚᱸᱜᱟ ᱛᱟᱞᱟ ᱟᱠᱟᱱᱟᱭ᱾ ᱮᱱᱠᱷᱟᱱ ᱟᱫᱚ ᱱᱟᱦᱟᱜ ᱩᱱᱤ ᱟᱡᱤᱡ ᱡᱟᱦᱟᱸᱭ ᱜᱤᱫᱽᱨᱟᱹ ᱠᱟᱱᱟᱭ, ᱩᱱᱤ ᱢᱟ ᱵᱟᱦᱨᱮ ᱨᱮᱜᱮ ᱛᱟᱦᱮᱱ ᱛᱟᱦᱮᱸᱫ᱾ ᱚᱱᱠᱟ ᱜᱮ ᱱᱟᱦᱟᱜ ᱚᱱᱟ ᱡᱟᱦᱟᱸ ᱯᱷᱮᱠᱴᱨᱤ ᱠᱚᱨᱮ ᱥᱮ ᱚᱠᱟ ᱠᱚᱨᱮ ᱱᱟᱦᱟᱜ ᱠᱟᱹᱢᱤᱭᱮᱫ ᱜᱮᱭᱟ ᱠᱚ᱾ ᱦᱳᱭ᱾ ᱚᱠᱟ ᱯᱷᱮᱠᱴᱨᱤ ᱠᱚᱨᱮ᱾ ᱜᱚᱢᱠᱮ, ᱩᱱᱤ ᱡᱟᱦᱟᱸᱭ ᱡᱮ ᱵᱟᱹᱜᱤ ᱦᱚᱴᱚᱣᱟᱫ ᱫᱚ, ᱩᱱᱤ ᱫᱚ ᱱᱚᱣᱟ ᱠᱷᱚᱵᱚᱨ ᱫᱚ ᱟᱸᱡᱚᱢ ᱠᱮᱜᱼᱟ ᱥᱮ ᱵᱟᱝᱟ? ᱢᱟᱱᱮ ᱜᱚᱴᱟ ᱯᱟᱥᱱᱟᱣ ᱮᱱᱟ ᱢᱮᱱᱛᱮ, ᱜᱚᱴᱟ ᱫᱤᱥᱚᱢ ᱦᱚᱲ ᱠᱚ ᱵᱟᱲᱟᱭ ᱠᱮᱜᱼᱟ ᱢᱮᱱᱛᱮ᱾ ᱡᱟᱦᱟᱸ ᱞᱮᱠᱟ ᱵᱩᱡᱷᱟᱹᱜ ᱠᱟᱱᱟ, ᱡᱩᱫᱤ ᱟᱡ ᱢᱟ ᱢᱟᱱᱮ ᱱᱟᱦᱟᱜ ᱱᱚᱣᱟ ᱤᱭᱟᱹ ᱠᱚᱭ ᱪᱟᱹᱞᱩᱭ ᱜᱮᱭᱟ, ᱮᱱᱠᱷᱟᱱ ᱢᱟ ᱱᱟᱦᱟᱜ ᱯᱟᱠᱠᱟ ᱞᱮᱠᱟ ᱫᱷᱟᱨᱟ ᱜᱮ ᱥᱮᱴᱮᱨ ᱟᱠᱟᱱᱟ᱾ ᱪᱤᱠᱟᱹᱛᱮ ᱱᱤᱛᱚᱜ ᱡᱟᱦᱟᱸ ᱫᱷᱟᱹᱵᱤᱡ ᱛᱮ ᱟᱹᱞᱤᱧ ᱴᱷᱮᱱ ᱯᱷᱳᱱ ᱦᱮᱡ ᱟᱠᱟᱱᱟ, ᱢᱟᱱᱮ ᱜᱚᱴᱟ ᱫᱤᱥᱚᱢ ᱨᱮᱭᱟᱜ ᱜᱮ ᱯᱷᱳᱱ ᱦᱮᱡ ᱟᱠᱟᱱᱟ᱾ ᱦᱮᱸ᱾ ᱢᱟᱱᱮ ᱫᱤᱞᱞᱤ, ᱵᱳᱢᱵᱟᱭ ᱦᱩᱭᱱᱟ, ᱵᱟᱱᱟᱨᱚᱥ ᱦᱩᱭᱱᱟ, ᱱᱚᱛᱮ ᱠᱳᱞᱠᱟᱛᱟ, ᱢᱟᱱᱮ ᱜᱚᱴᱟ ᱮᱨᱤᱭᱟ ᱨᱮᱭᱟᱜ ᱜᱮ ᱦᱮᱡ ᱟᱠᱟᱱᱟ᱾ ᱟᱨ ᱥᱟᱶᱛᱮ ᱡᱷᱟᱲᱠᱷᱚᱸᱰ ᱨᱮᱭᱟᱜ, ᱩᱲᱤᱥᱥᱟ, ᱵᱮᱝᱜᱚᱞ, ᱱᱚᱣᱟ ᱠᱚᱨᱮᱱᱟᱜ ᱦᱚᱸ ᱢᱟᱱᱮ ᱯᱨᱟᱭ ᱡᱟᱦᱟᱸ ᱡᱟᱦᱟᱸ ᱦᱚᱲ ᱜᱮ ᱟᱵᱚ ᱵᱟᱦᱨᱮ ᱠᱚᱨᱮ ᱢᱮᱱᱟᱜ ᱠᱚᱣᱟ, ᱡᱟᱦᱟᱸ ᱜᱮ ᱱᱟᱦᱟᱜ ᱱᱚᱣᱟ ᱢᱮᱥᱮᱡᱽ ᱵᱚᱱ ᱧᱮᱞ ᱟᱠᱟᱫᱼᱟ, ᱟᱵᱚ ᱢᱟᱱᱮ ᱥᱚᱢᱟᱡᱽ, ᱢᱟᱱᱮ ᱫᱚᱨᱚᱫᱤᱭᱟᱹ ᱦᱚᱲ ᱠᱚ ᱟᱨ ᱥᱟᱢᱟᱡᱤᱠ ᱦᱚᱲ ᱠᱚ, ᱡᱚᱛᱚ ᱜᱮ ᱱᱟᱦᱟᱜ ᱚᱱᱠᱟᱱ ᱤᱭᱟᱹ ᱠᱚᱫᱚ ᱡᱚᱛᱚ ᱜᱮ ᱛᱩᱨᱟᱹᱱᱛ ᱜᱮ ᱱᱟᱦᱟᱜ ᱠᱚ ᱠᱚᱞ ᱟᱠᱟᱫᱼᱟ᱾ ᱫᱚᱢᱮ ᱜᱟᱱ ᱜᱮ, ᱢᱟᱱᱮ ᱱᱤᱛᱚᱜ ᱫᱷᱟᱹᱵᱤᱡ ᱛᱮ ᱠᱚᱢ ᱥᱮ ᱠᱚᱢ ᱢᱟᱱᱮ 200-300 ᱴᱤ ᱠᱚᱞ ᱦᱮᱡ ᱟᱠᱟᱱᱟ, ᱞᱟᱜᱟᱛᱟᱨ ᱜᱮ ᱦᱤᱡᱩᱜ ᱠᱟᱱᱟ᱾ ᱟᱠᱚ ᱦᱚᱸ ᱱᱤᱛᱚᱜ ᱢᱟᱱᱮ ᱮᱠᱴᱤᱵᱷ ᱨᱮ ᱢᱮᱱᱟᱜ ᱠᱚᱣᱟ, ᱨᱮᱥ ᱨᱮ ᱢᱮᱱᱟᱜ ᱠᱚᱣᱟ ᱱᱟᱦᱟᱜ᱾ ᱟᱪᱪᱷᱟ᱾ ᱟᱫᱚ ᱚᱱᱟ ᱜᱮ ᱱᱟᱦᱟᱜ ᱵᱮᱵᱚᱥᱛᱷᱟ ᱞᱟᱜᱟᱜ ᱠᱟᱱᱟ, ᱚᱱᱟ ᱛᱮᱦᱮᱧ ᱜᱟᱯᱟ ᱵᱷᱤᱛᱤᱨ ᱨᱮᱜᱮ ᱱᱟᱦᱟᱜ ᱩᱱᱤ ᱤᱭᱟᱹ ᱠᱟᱛᱮ ᱦᱚᱲ ᱡᱚᱲ ᱠᱚ ᱡᱚᱴᱟᱣ ᱵᱟᱲᱟ ᱠᱟᱛᱮ ᱱᱟᱦᱟᱜ ᱵᱮᱵᱚᱥᱛᱷᱟᱭᱟᱵᱚᱱ ᱡᱮ ᱟᱠᱚ ᱫᱤᱥᱚᱢ ᱛᱮᱵᱚᱱ ᱵᱷᱮᱡᱟ ᱨᱮᱭᱟᱜ ᱱᱟᱦᱟᱜ᱾ ᱟᱹᱵᱤᱱᱟᱜ ᱧᱩᱛᱩᱢ ᱫᱚ ᱦᱟᱸᱜ ᱜᱚᱢᱠᱮ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱦᱟᱱᱛᱤ ᱢᱩᱨᱢᱩ᱾ ᱟᱨ ᱤᱭᱟᱹ ᱫᱚ ᱱᱟᱦᱟᱜ ᱟᱹᱞᱤᱧᱟᱜ ᱦᱚᱸ ᱫᱤᱥᱚᱢ ᱫᱚ ᱡᱷᱟᱲᱠᱷᱚᱸᱰ ᱠᱟᱱ ᱜᱮᱭᱟ, ᱦᱮᱸ᱾ ᱯᱩᱨᱵᱤ ᱥᱤᱝᱵᱷᱩᱢ, ᱟᱪᱪᱷᱟ᱾ ᱜᱷᱟᱴᱥᱤᱞᱟᱹ, ᱟᱨ ᱟᱹᱛᱩ ᱫᱚ ᱱᱟᱦᱟᱜ ᱵᱟᱜᱷᱩᱲᱤᱭᱟᱹ᱾ ᱟᱪᱪᱷᱟ᱾ ᱚᱸᱰᱮ ᱫᱚ ᱦᱟᱸᱜ ᱪᱮᱫ ᱵᱤᱱ ᱠᱟᱹᱢᱤ ᱠᱟᱱᱟ? ᱟᱹᱞᱤᱧ ᱫᱚ ᱱᱟᱦᱟᱜ ᱱᱤᱛᱚᱜ ᱱᱚᱣᱟ ᱨᱮᱞᱣᱮ ᱨᱮ ᱢᱮᱱᱟᱜ ᱞᱤᱧᱟ, ᱜᱚᱵᱷᱢᱮᱱᱴ ᱨᱮᱜᱮ ᱱᱟᱦᱟᱜ᱾ ᱟᱪᱪᱷᱟ᱾ ᱨᱮᱞᱣᱮ ᱨᱮᱜᱮ ᱞᱤᱧ ᱡᱚᱵᱮᱜᱼᱟ, ᱟᱫᱚ ᱱᱚᱰᱮ ᱜᱮ ᱱᱟᱦᱟᱜ᱾ ᱥᱟᱨᱦᱟᱣ ᱛᱚᱵᱮ ᱜᱚᱢᱠᱮ, ᱱᱚᱝᱠᱟ ᱜᱮ ᱵᱟᱨᱦᱮ ᱫᱤᱥᱚᱢ ᱨᱮ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ ᱛᱟᱵᱚ ᱟᱵᱚᱨᱮᱱ ᱜᱚᱢᱠᱮ ᱠᱚ, ᱱᱚᱝᱠᱟ ᱜᱮ ᱡᱚᱛᱚ ᱦᱚᱲ ᱜᱚᱲᱚ ᱥᱚᱯᱚᱦᱚᱫ ᱞᱮᱱᱠᱷᱟᱱ ᱢᱟᱱᱮ ᱟᱵᱚ ᱥᱟᱱᱛᱟᱲ ᱦᱚᱲ ᱞᱟᱹᱜᱤᱫ ᱛᱮ ᱟᱹᱰᱤ ᱱᱟᱯᱟᱭᱚᱜ ᱠᱟᱱᱟ᱾ ᱟᱨ ᱟᱹᱞᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱹᱰᱤ ᱟᱹᱰᱤ ᱱᱚᱝᱠᱟ ᱜᱮ ᱫᱷᱚᱱᱭᱚᱵᱟᱫ᱾ ᱟᱹᱰᱤ ᱟᱹᱰᱤ ᱤᱭᱟᱹ ᱜᱮ ᱫᱷᱚᱱᱭᱚᱵᱟᱫ᱾ ᱟᱵᱚᱨᱮᱱ ᱡᱟᱦᱟᱸ ᱛᱤᱱᱟᱹᱜ ᱥᱚᱢᱟᱡᱤᱭᱟᱹ ᱦᱚᱲ ᱠᱚ ᱟᱨ ᱡᱟᱦᱟᱸ ᱞᱮᱠᱟᱱᱟᱜ ᱱᱚᱣᱟ ᱨᱮᱭᱟᱜ ᱢᱟᱱᱮ ᱨᱮᱥᱯᱚᱱᱥ ᱠᱚ ᱮᱢ ᱟᱠᱟᱫᱼᱟ, ᱦᱮᱸ᱾ ᱢᱟᱱᱮ ᱟᱹᱰᱤ ᱵᱮᱥ ᱜᱮ ᱦᱩᱭ ᱟᱠᱟᱱᱟ ᱡᱮ ᱡᱚᱛᱚ ᱦᱚᱲ ᱢᱟᱱᱮ ᱵᱮᱥ ᱜᱮᱵᱚᱱ ᱩᱭᱦᱟᱹᱨ ᱟᱠᱟᱫᱼᱟ ᱡᱮ ᱱᱚᱣᱟ ᱫᱚ ᱢᱟᱱᱮ ᱜᱟᱞᱟᱛ ᱦᱩᱭ ᱟᱠᱟᱱᱟ ᱢᱮᱱᱛᱮ, ᱡᱮ ᱢᱟᱱᱮ ᱠᱤᱢᱤᱱ ᱟᱨ ᱱᱟᱦᱟᱜ ᱡᱟᱦᱟᱸ ᱡᱮ ᱜᱤᱫᱽᱨᱟᱹ ᱟᱨ ᱠᱤᱢᱤᱱ ᱟᱫᱚ ᱱᱚᱝᱠᱟ ᱤᱭᱟᱹ ᱠᱟᱛᱮ ᱠᱚ ᱵᱟᱹᱜᱤ ᱟᱠᱟᱫ ᱠᱤᱱᱟ᱾ ᱱᱚᱣᱟ ᱫᱚ ᱱᱟᱦᱟᱜ ᱠᱟᱹᱴᱤᱡ ᱜᱟᱞᱟᱛ ᱦᱩᱭ ᱟᱠᱟᱱᱟ᱾ ᱚᱱᱟ ᱦᱤᱥᱟᱹᱵ ᱛᱮ ᱟᱹᱰᱤ ᱦᱚᱲ ᱜᱮᱠᱚ ᱞᱟᱹᱭᱟ ᱡᱟᱦᱟᱸ ᱞᱮᱠᱟ ᱠᱟᱛᱮ ᱱᱟᱦᱟᱜ ᱩᱱᱤ ᱟᱭᱳ ᱦᱚᱲ ᱟᱡᱟᱜ ᱤᱭᱟᱹ ᱤᱫᱤ ᱠᱟᱭᱟ ᱱᱟᱦᱟᱜ᱾ ᱦᱮᱸ᱾ ᱥᱮᱴᱮᱨ ᱵᱚᱱ ᱪᱮᱥᱴᱟᱭᱟ ᱚᱱᱟᱜᱮ᱾ ᱴᱷᱤᱠ ᱜᱮᱭᱟ ᱜᱚᱢᱠᱮ, ᱛᱚᱵᱮ ᱟᱹᱰᱤ ᱟᱹᱰᱤ ᱥᱟᱨᱦᱟᱣ ᱡᱟ ᱴᱟᱭᱤᱢ ᱵᱤᱱ ᱮᱢ ᱠᱮᱜᱼᱟ ᱠᱟᱛᱷᱟᱜ ᱞᱟᱹᱜᱤᱫ᱾ ᱟᱹᱵᱤᱱᱟᱜ ᱢᱩᱞᱞᱚᱵᱟᱱ ᱴᱷᱤᱠ ᱜᱮᱭᱟ, ᱡᱚᱛᱚ ᱦᱚᱲ ᱟᱨ ᱱᱚᱣᱟ ᱟᱹᱵᱤᱱᱟᱜ ᱤᱭᱟᱹ ᱢᱟᱫᱽᱫᱷᱚᱢ ᱛᱮᱞᱤᱧ ᱞᱟᱹᱭ ᱟᱠᱟᱫ ᱡᱟᱦᱟᱸ ᱛᱤᱱᱟᱹᱜ ᱟᱵᱚᱨᱮᱱ ᱥᱚᱢᱟᱡᱽ ᱨᱮᱱ ᱦᱚᱲ ᱠᱚ ᱡᱟᱦᱟᱸ ᱛᱤᱱᱟᱹᱜ ᱠᱚ ᱯᱷᱳᱱ ᱟᱠᱟᱫ ᱟᱨ ᱡᱟᱦᱟᱸ ᱛᱤᱱᱟᱹᱜ ᱱᱟᱦᱟᱜ ᱱᱚᱣᱟ ᱤᱭᱟᱹᱨᱮ ᱡᱟᱦᱟᱸ ᱞᱮᱠᱟ ᱠᱟᱛᱮ ᱢᱟᱱᱮ ᱪᱷᱩᱴᱟᱹᱣ ᱨᱮᱜᱮ ᱱᱟᱦᱟᱜ ᱢᱮᱱᱟᱜ ᱠᱚᱣᱟ, ᱡᱟᱦᱟᱸ ᱞᱮᱠᱟᱛᱮ ᱚᱲᱟᱜ ᱵᱚᱱ ᱥᱮᱴᱮᱨ ᱢᱟ, ᱚᱱᱟ ᱞᱟᱹᱜᱤᱫ ᱟᱹᱞᱤᱧ ᱦᱚᱸ ᱟᱹᱰᱤ ᱟᱹᱰᱤ ᱢᱟᱱᱮ ᱥᱟᱨᱦᱟᱣ ᱞᱤᱧ ᱪᱟᱞ ᱟᱠᱚᱣᱟ ᱡᱚᱛᱚ ᱦᱚᱲ ᱜᱮ, ᱫᱤᱥᱚᱢ ᱨᱮᱱ ᱟᱵᱚᱨᱮᱱ, ᱟᱵᱚ ᱥᱚᱢᱟᱡᱽ ᱨᱮᱱ, ᱟᱵᱚ ᱤᱭᱟᱹ ᱨᱮᱱ ᱟᱨᱚ ᱢᱟᱱᱮ ᱡᱚᱛᱚ ᱦᱚᱲ ᱜᱮ ᱡᱟᱦᱟᱸ ᱛᱤᱱᱟᱹᱜ ᱥᱟᱢᱟᱡᱤᱠ ᱦᱚᱲ ᱠᱚ ᱢᱮᱱᱟᱜ ᱠᱚᱣᱟ, ᱪᱟᱦᱮ ᱟᱵᱚ ᱥᱟᱱᱛᱟᱲ ᱦᱩᱭᱩᱜ ᱵᱟᱠᱷᱟᱱ ᱟᱨ ᱱᱩᱠᱩ ᱪᱷᱟᱹᱛᱤᱠ ᱠᱚ ᱦᱩᱭᱩᱜ, ᱡᱚᱛᱚ ᱦᱚᱲ ᱜᱮ ᱱᱚᱣᱟ ᱨᱮ ᱜᱚᱲᱚ ᱠᱚ ᱮᱢ ᱟᱠᱟᱫ᱾ ᱩᱱᱠᱩ ᱡᱚᱛᱚ ᱦᱚᱲ ᱜᱮ ᱪᱮᱥᱴᱟᱭᱟ ᱠᱚ ᱡᱮ ᱟᱵᱚ ᱡᱟᱦᱟᱸ ᱞᱮᱠᱟᱛᱮ ᱵᱚᱱ ᱟᱹᱜᱩᱭᱟ᱾ ᱱᱤᱦᱟᱹᱛᱤ ᱜᱚᱢᱠᱮ᱾ ᱦᱳᱭ᱾ ᱴᱷᱤᱠ ᱜᱮᱭᱟ, ᱛᱚ ᱢᱟ ᱛᱚᱵᱮ ᱡᱚᱦᱟᱨ ᱜᱮ ᱜᱚᱢᱠᱮ, ᱦᱮᱸ? ᱦᱮᱸ, ᱡᱚᱦᱟᱨ, ᱡᱚᱦᱟᱨ, ᱟᱹᱰᱤ ᱟᱹᱰᱤ ᱡᱚᱦᱟᱨ᱾ ᱦᱚᱸ᱾ ᱟᱹᱵᱤᱱᱟᱜ ᱧᱩᱛᱩᱢ ᱫᱚ ᱪᱮᱫ ᱠᱟᱱᱟ? ᱤᱧᱟᱹᱜ ᱧᱩᱛᱩᱢ? ᱦᱳᱭ᱾ ᱡᱟᱹᱛ ᱯᱟᱹᱨᱤᱥ ᱫᱚ ᱤᱧᱟᱹᱜ ᱫᱚ ᱪᱷᱤᱛᱟᱹ ᱦᱟᱸᱥᱫᱟ᱾ ᱪᱷᱤᱛᱟᱹ ᱦᱟᱸᱥᱫᱟ? ᱦᱮᱸ᱾ ᱟᱨ ᱫᱤᱥᱚᱢ ᱫᱚ? ᱡᱷᱟᱲᱠᱷᱚᱸᱰ? ᱫᱤᱥᱚᱢ ᱫᱚ ᱡᱷᱟᱲᱠᱷᱚᱸᱰ ᱫᱤᱥᱚᱢ᱾ ᱟᱹᱛᱩ, ᱟᱹᱛᱩ? ᱟᱹᱛᱩ ᱧᱩᱛᱩᱢ ᱢᱤᱫᱴᱮᱡ ᱞᱤᱴᱤᱯᱟᱲᱟ, ᱟᱨᱦᱚᱸ ᱦᱟᱹᱛᱤᱜᱟᱲ᱾ ᱦᱟᱹᱛᱤᱜᱟᱲ? ᱦᱮᱸ᱾ ᱟᱨ ᱤᱭᱟᱹ ᱫᱚ, ᱱᱚᱰᱮ ᱫᱚ ᱚᱠᱚᱭ ᱥᱟᱶ, ᱦᱚᱯᱚᱱ ᱥᱟᱶ ᱦᱮᱡ ᱟᱠᱟᱱ ᱠᱟᱹᱢᱤ? ᱦᱮᱸ, ᱦᱚᱯᱚᱱ, ᱦᱚᱯᱚᱱ᱾ ᱟᱹᱜᱩ ᱟᱠᱟᱫ ᱢᱮᱭᱟ ᱠᱟᱹᱢᱤ? ᱟᱹᱜᱩ ᱟᱠᱟᱫᱤᱧᱟᱹ ᱵᱚᱞᱮ, ᱟᱡ ᱵᱟᱵᱟ ᱫᱚ ᱵᱟᱹᱱᱩᱭᱟ᱾ ᱟᱪᱪᱷᱟ, ᱟᱡ ᱵᱟᱵᱟ ᱵᱟᱹᱱᱩᱭᱟ? ᱦᱮᱸ, ᱟᱡ ᱵᱟᱵᱟ ᱫᱚᱭ ᱮᱱᱛᱮᱫ ᱵᱟᱹᱲᱤᱡ ᱮᱱᱟ, ᱟᱡ ᱵᱟᱵᱟ ᱫᱚ᱾ ᱟᱪᱪᱷᱟ, ᱟᱪᱪᱷᱟ᱾ ᱦᱮᱸ᱾ ᱵᱚᱸᱜᱟ ᱛᱟᱞᱟ ᱟᱠᱟᱱᱟ᱾ ᱦᱮᱸ᱾ ᱟᱫᱚ ᱚᱱᱟᱛᱮ ᱟᱹᱜᱩ ᱠᱤᱫᱤᱧᱟ ᱵᱚᱞᱮ, ᱚᱠᱚᱭ ᱟᱹᱥᱩᱞᱮᱭᱟ ᱤᱧ ᱜᱚᱜᱚ ᱫᱚᱧ ᱟᱹᱜᱩᱭᱟ᱾ ᱟᱫᱚ ᱱᱤᱛᱚᱜ ᱢᱟ ᱵᱟᱹᱵᱩ ᱵᱟᱭ ᱡᱩᱛᱩᱜ ᱠᱟᱱ, ᱪᱮᱫ ᱚᱱᱠᱟᱭ ᱠᱷᱩᱜ ᱫᱟᱢ, ᱪᱤᱠᱟᱹᱭ ᱫᱟᱢ, ᱵᱟᱠᱚ ᱫᱚᱦᱚᱭᱮᱫ ᱵᱚᱱᱟ ᱟᱵᱚ ᱟᱢ ᱤᱭᱟᱹᱛᱮ, ᱪᱮᱫ ᱠᱷᱩᱜ, ᱚᱱᱮ ᱟᱹᱲᱤᱥᱚᱜ ᱠᱟᱱᱟ ᱵᱚᱞᱮ ᱱᱤᱛᱚᱜ ᱫᱚ᱾ ᱚᱱᱮ ᱚᱱᱠᱟ ᱟᱫᱚᱢ ᱠᱚᱲᱟ ᱫᱚ ᱵᱟᱠᱚ ᱴᱷᱤᱠᱟ᱾ ᱢᱮᱱᱫᱟᱭ, ᱠᱷᱩᱜ ᱫᱟ ᱵᱚᱞᱮ ᱨᱟᱱ ᱟᱹᱪᱩᱧᱟ ᱛᱚᱵᱮ ᱱᱤ, ᱠᱷᱟᱹᱞᱤ ᱨᱟᱱ ᱟᱹᱪᱩ ᱠᱤᱫᱤᱧᱟ ᱵᱟᱹᱵᱩ, ᱨᱟᱱ ᱟᱹᱪᱩ ᱠᱤᱫᱤᱧᱟᱭ᱾ ᱟᱨ ᱯᱟᱹᱴᱤ ᱛᱮ ᱯᱟᱹᱴᱤ ᱠᱤᱫᱤᱧᱟ, ᱮᱱᱛᱮ ᱩᱱᱤ ᱰᱟᱠᱛᱚᱨ ᱟᱭᱳ ᱦᱚᱸ ᱯᱟᱹᱴᱤ ᱠᱤᱫᱤᱧᱟᱭ᱾ ᱟᱨ ᱡᱚᱢ ᱨᱟᱱ ᱦᱚᱸ ᱵᱟᱭ ᱮᱢᱟᱫᱤᱧᱟ᱾ ᱟᱨ ᱜᱤᱫᱽᱨᱟᱹ ᱦᱟᱜ ᱟᱢᱟᱜ ᱪᱮᱫ ᱛᱟᱭ ᱧᱩᱛᱩᱢ? ᱜᱤᱫᱽᱨᱟᱹᱣᱟᱜ? ᱦᱳᱭ᱾ ᱜᱤᱫᱽᱨᱟᱹ ᱫᱚ ᱢᱟᱹᱡᱷᱤ ᱦᱟᱸᱥᱫᱟ᱾ ᱢᱟᱹᱡᱷᱤ ᱵᱟᱝ, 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 ᱢᱟᱹᱡᱷᱤ ᱥᱚᱨᱮᱱ, ᱢᱟᱹᱡᱷᱤ ᱥᱚᱨᱮᱱ᱾ ᱢᱟᱹᱡᱷᱤ ᱥᱚᱨᱮᱱ᱾ ᱦᱮᱸ, ᱩᱱᱤ ᱫᱚ ᱢᱟᱹᱡᱷᱤ ᱥᱚᱨᱮᱱ᱾ ᱟᱡ ᱵᱟᱵᱟᱣᱟᱜ ᱡᱟᱹᱛ ᱵᱚᱞᱮ᱾ ᱦᱚᱸ᱾ ᱟᱨ ᱤᱭᱟᱹ ᱫᱚ, ᱚᱠᱟ ᱛᱷᱟᱱᱟ ᱫᱚ ᱚᱠᱟ ᱯᱟᱲᱟᱜ ᱛᱟᱯᱮᱭᱟ? ᱛᱷᱟᱱᱟ? ᱛᱷᱟᱱᱟ ᱫᱚ ᱯᱟᱛᱱᱟ ᱵᱞᱚᱠ᱾ ᱯᱟᱛᱱᱟ ᱵᱞᱚᱠ? ᱦᱮᱸ᱾ ᱟᱨ ᱤᱭᱟᱹ ᱫᱚ ᱪᱮᱫ ᱠᱚ ᱞᱟᱹᱭᱟ, ᱱᱚᱣᱟ ᱤᱭᱟᱹ ᱫᱚ, ᱵᱟᱡᱟᱨ ᱚᱠᱟ ᱥᱩᱨᱟ? ᱵᱟᱡᱟᱨ? ᱵᱟᱡᱟᱨ ᱢᱟ ᱮᱱᱛᱮ ᱦᱤᱨᱚᱱᱯᱩᱨ᱾ ᱦᱤᱨᱚᱱᱯᱩᱨ? ᱦᱮᱸ᱾ ᱦᱤᱨᱚᱱᱯᱩᱨ ᱥᱮ? ᱦᱮᱸ᱾ ᱱᱚᱰᱮ ᱵᱟᱹᱜᱤ ᱦᱚᱴᱚᱣᱟᱜ ᱢᱮᱭᱟᱭ? ᱵᱟᱹᱜᱤ ᱦᱚᱴᱚ ᱟᱹᱫᱤᱧᱟ ᱱᱚᱰᱮ᱾ ᱩᱱᱤ ᱠᱚᱲᱟ ᱦᱚᱸ ᱟᱢ ᱴᱷᱮᱱ ᱯᱩᱭᱥᱟᱹ ᱠᱚ ᱢᱮᱱᱟᱜᱼᱟ? ᱡᱚᱢᱟᱜ ᱠᱚ ᱢᱮᱱᱟᱜᱼᱟ? ᱵᱟᱹᱱᱩᱜ? ᱵᱟᱹᱱᱩᱜᱼᱟ ᱵᱟᱹᱵᱩ, ᱡᱚᱢᱟᱜ ᱫᱚ ᱵᱟᱹᱱᱩᱜ ᱛᱤᱧᱟᱹ ᱮᱱᱛᱮ᱾ ᱦᱟᱸᱰᱮ ᱫᱤᱥᱚᱢ ᱪᱟᱞᱟᱜ ᱥᱟᱱᱟᱭᱮᱫ ᱢᱮᱭᱟ? ᱮᱱᱛᱮ ᱫᱤᱥᱚᱢ ᱦᱚᱸ ᱵᱚᱞᱮ ᱦᱟᱱᱛᱮ ᱦᱚᱸᱧ ᱪᱟᱞᱟᱣ ᱠᱚᱜᱼᱟ, ᱮᱱᱛᱮ ᱚᱠᱚᱭ ᱟᱹᱥᱩᱞᱤᱧᱟ ᱵᱟᱠᱷᱟᱡ ᱫᱚ? ᱵᱟᱝ, ᱦᱟᱸᱰᱮ ᱫᱤᱥᱚᱢ, ᱡᱷᱟᱲᱠᱷᱚᱸᱰ ᱫᱤᱥᱚᱢ ᱮᱢ ᱪᱟᱞᱟᱜᱼᱟ? ᱡᱷᱟᱲᱠᱷᱚᱸᱰ ᱫᱤᱥᱚᱢ ᱦᱚᱸ ᱮᱱᱛᱮᱧ ᱪᱟᱞᱟᱣ ᱠᱚᱜ᱾